ᱡᱚᱦᱟᱨ ᱜᱮ ᱥᱟᱱᱟᱢ ᱤᱭᱩᱴᱩᱵ ᱜᱟᱛᱮ ᱠᱚ, ᱤᱧ ᱜᱮ ᱥᱩᱱᱤᱞ ᱞᱮᱞᱮ᱾ ᱛᱤᱱᱟᱹᱜ ᱯᱮ ᱟᱵᱟᱨ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ ᱠᱟᱥᱴᱚᱢ URL ᱛᱤᱨᱮ ᱤᱱᱮᱵᱚᱞ ᱫᱟᱲᱮᱭᱟᱜᱼᱟ ᱯᱮ᱾ ᱟᱹᱰᱤ ᱟᱭᱢᱟ ᱤᱭᱩᱴᱩᱵᱟᱨ ᱢᱮᱱᱟᱜ ᱠᱚᱣᱟ, ᱵᱟᱲᱟᱭᱟᱠᱚ ᱠᱟᱥᱴᱚᱢ URL ᱛᱤᱨᱮ ᱤᱱᱮᱵᱚᱞ ᱫᱟᱲᱮᱭᱟᱜᱼᱟ ᱠᱚ᱾ ᱵᱤᱥᱮᱥ ᱠᱟᱛᱮ ᱡᱟᱦᱟᱸᱭ ᱳᱞᱰ ᱤᱭᱩᱴᱩᱵᱟᱨ, ᱱᱩᱠᱩ ᱢᱟ ᱚᱞᱨᱮᱰᱤ ᱵᱟᱲᱟᱭᱟᱠᱚ, ᱩᱱᱠᱩ ᱢᱟ ᱤᱭᱩᱴᱩᱵᱟᱨ ᱨᱩᱞ ᱥᱚᱢᱵᱚᱱᱫᱷᱮ, ᱤᱭᱩᱴᱩᱵᱟᱨ ᱡᱟᱦᱟᱸ ᱡᱟᱦᱟᱸ ᱜᱮ ᱪᱮᱫ ᱢᱮᱱᱟᱜᱼᱟ, ᱩᱱᱠᱩ ᱢᱟ ᱚᱱᱟ ᱥᱚᱢᱵᱚᱱᱫᱷᱮ ᱜᱷᱟᱱᱴᱟ ᱜᱷᱟᱱᱴᱟ ᱫᱚ ᱡᱷᱚᱛᱚ ᱜᱮ ᱮᱠᱪᱩᱭᱮᱞᱤ ᱥᱮᱬᱟ ᱩᱛᱟᱹᱨ ᱠᱟᱫᱟ ᱠᱚ᱾ ᱟᱨ ᱡᱟᱦᱟᱸᱭ ᱥᱟᱵ ᱢᱮ ᱡᱟᱦᱟᱸᱭ ᱱᱤᱛᱚᱜ ᱱᱟᱣᱟ ᱤᱭᱩᱡᱟᱨ ᱦᱮᱡ ᱟᱠᱟᱱᱟ ᱠᱚ, ᱱᱩᱠᱩ ᱮᱠᱪᱩᱭᱮᱞᱤ ᱵᱟᱠᱚ ᱵᱟᱲᱟᱭᱟᱠᱚ ᱡᱮ ᱠᱟᱥᱴᱚᱢ URL ᱛᱤᱨᱮ ᱤᱱᱮᱵᱚᱞ᱾ ᱟᱹᱰᱤ ᱟᱭᱢᱟ ᱤᱭᱩᱴᱩᱵᱟᱨ ᱦᱮᱱᱟᱜ ᱠᱚᱣᱟ, ᱪᱤᱠᱟᱹᱭ ᱜᱮᱭᱟ ᱠᱚ, ᱪᱮᱫ ᱞᱟᱹᱭ ᱟᱠᱚ ᱜᱮᱭᱟ ᱠᱚ, ᱟᱯᱮ ᱧᱮᱞ ᱯᱮ, ᱥᱟᱵ ᱢᱮ ᱤᱧ ᱱᱤᱛᱚᱜ ᱵᱷᱤᱰᱤᱭᱳᱧ ᱛᱮᱭᱟᱨᱟ, ᱛᱚ ᱤᱧ ᱥᱟᱵ ᱢᱮ ᱱᱤᱛᱚᱜ ᱪᱮᱫ ᱠᱟᱧ ᱞᱟᱹᱭ ᱟᱯᱮᱭᱟ, ᱟᱯᱮ ᱠᱟᱥᱴᱚᱢ URL ᱟᱯᱮ ᱪᱮᱱᱮᱞ ᱠᱷᱩᱞ ᱞᱮᱠᱷᱟᱱ ᱜᱮ ᱤᱱᱮᱵᱚᱞ ᱫᱟᱲᱮᱭᱟᱜᱼᱟ ᱯᱮ᱾ ᱟᱯᱮ ᱪᱮᱱᱮᱞ ᱠᱷᱩᱞ ᱞᱮᱠᱷᱟᱱ ᱜᱮ ᱟᱯᱮ ᱪᱮᱱᱮᱞ ᱧᱩᱛᱩᱢ ᱚᱞ ᱠᱟᱛᱮ www.com ᱚᱱᱠᱟ ᱪᱮᱱᱮᱞ ᱧᱩᱛᱩᱢ ᱚᱞ ᱠᱟᱛᱮ ᱟᱯᱮ ᱱᱚᱝᱠᱟ ᱟᱯᱮ ᱪᱮᱱᱮᱞ ᱨᱮᱱᱟᱜ ᱠᱟᱥᱴᱚᱢ URL, ᱱᱚᱝᱠᱟ ᱦᱚᱸ ᱦᱚᱲ ᱢᱮᱱᱟᱜ ᱠᱚᱣᱟ, ᱞᱟᱹᱭ ᱟᱠᱚ ᱜᱮᱭᱟ ᱠᱚ᱾ ᱛᱚᱵᱮ ᱧᱮᱞ ᱯᱮ, ᱡᱟᱦᱟᱸᱭ ᱱᱚᱝᱠᱟ ᱦᱚᱲ ᱢᱮᱱᱟᱜ ᱠᱚᱣᱟ, ᱱᱩᱠᱩ ᱫᱚ ᱜᱟᱞᱟᱛ ᱤᱱᱯᱷᱚᱨᱢᱮᱥᱚᱱ ᱮᱢᱮᱜᱼᱟ ᱠᱚ᱾ ᱛᱚᱵᱮ ᱤᱧ ᱟᱯᱮᱧ ᱞᱟᱹᱭ ᱟᱯᱮ ᱠᱟᱱᱟ, ᱤᱧ ᱟᱯᱮᱧ ᱤᱱᱯᱷᱚᱨᱢᱮᱥᱚᱱ ᱮᱢᱟ ᱯᱮ ᱠᱟᱱᱟ, ᱱᱚᱝᱠᱟ ᱟᱯᱮ ᱥᱟᱡᱮᱥᱴ ᱮᱫ ᱯᱮᱭᱟ, ᱠᱟᱥᱴᱚᱢ URL ᱫᱚ ᱛᱚᱠᱷᱚᱱ ᱜᱮ ᱤᱱᱮᱵᱚᱞ ᱫᱟᱲᱮᱭᱟᱜ ᱟᱢ, ᱟᱢᱟᱜ ᱪᱮᱱᱮᱞ ᱨᱮ ᱡᱚᱠᱷᱚᱱ 100 ᱥᱟᱵᱥᱠᱨᱟᱭᱵᱟᱨ ᱠᱚᱢᱯᱞᱤᱴᱚᱜᱼᱟ, ᱛᱚᱠᱷᱚᱱ ᱜᱮ ᱟᱢ ᱤᱱᱮᱵᱚᱞ ᱫᱟᱲᱮᱭᱟᱜ ᱟᱢ᱾ ᱚᱱᱟ ᱢᱟᱲᱟᱝ ᱨᱮᱫᱚ ᱟᱢ ᱵᱟᱢ ᱫᱟᱲᱮᱭᱟᱜ ᱟᱢ᱾ ᱦᱚᱭᱛᱳ ᱟᱹᱰᱤ ᱟᱭᱢᱟ ᱤᱭᱩᱴᱩᱵᱟᱨ ᱢᱮᱱᱟᱜ ᱠᱚᱣᱟ, 100 ᱥᱟᱵᱥᱠᱨᱟᱭᱵᱟᱨ ᱠᱚᱢᱯᱞᱤᱴ ᱠᱟᱛᱮ ᱛᱮᱦᱚᱸ ᱟᱠᱚ ᱪᱮᱱᱮᱞ ᱨᱮᱱᱟᱜ ᱠᱟᱥᱴᱚᱢ URL ᱵᱟᱠᱚ ᱤᱱᱮᱵᱚᱞ ᱫᱟᱲᱮᱭᱟᱜ ᱠᱟᱱᱟ᱾ ᱪᱮᱫ ᱠᱷᱟᱹᱛᱤᱨ ᱛᱮ ᱵᱟᱠᱚ ᱤᱱᱮᱵᱚᱞ ᱫᱟᱲᱮᱭᱟᱜ ᱠᱟᱱᱟ? ᱠᱟᱨᱚᱱ ᱢᱳᱵᱟᱭᱤᱞ ᱛᱮᱢᱟ ᱠᱟᱥᱴᱚᱢ URL enable ᱛᱤᱥ ᱦᱚᱸ ᱵᱟᱝ ᱦᱩᱭᱩᱜ ᱜᱮᱭᱟ᱾ ᱤᱧ ᱦᱚᱸᱧ ᱪᱮᱥᱴᱟ ᱞᱮᱜᱼᱟ, ᱯᱩᱭᱞᱩ ᱯᱩᱭᱞᱩ ᱤᱧ ᱦᱚᱸᱧ ᱪᱮᱥᱴᱟ ᱞᱮᱜᱼᱟ ᱡᱮ ᱤᱧᱟᱹᱜ ᱪᱮᱱᱮᱞ ᱨᱮᱱᱟᱜ ᱠᱟᱥᱴᱚᱢ URL ᱤᱧᱟᱹᱜ ᱟᱞᱟᱫᱟ ᱤᱭᱩᱱᱤᱠ ᱠᱤᱪᱷᱩᱧ ᱚᱞᱟ, ᱥᱮ ᱚᱱᱠᱟ ᱵᱟᱝ ᱦᱩᱭ ᱠᱟᱱ ᱛᱤᱧᱟᱹ᱾ ᱪᱮᱫᱟᱜ ᱥᱮ ᱤᱧᱟᱹᱜ ᱠᱚᱢᱯᱤᱭᱩᱴᱟᱨ ᱥᱮ ᱞᱮᱯᱴᱚᱯ ᱥᱮ ᱰᱤᱥᱤ ᱪᱮᱫ ᱦᱚᱸ ᱵᱟᱹᱪᱩᱜ ᱛᱤᱧ ᱠᱷᱟᱹᱛᱤᱨ ᱛᱮ ᱵᱟᱝ ᱦᱩᱭ ᱠᱟᱱᱟ᱾ ᱛᱚ ᱢᱳᱵᱟᱭᱤᱞ ᱛᱮᱫᱚ ᱵᱟᱝ ᱦᱩᱭᱩᱜᱼᱟ, ᱚᱱᱟ ᱤᱧ 100% ᱜᱮᱨᱮᱱᱴᱤ ᱮᱢᱟ ᱯᱮ ᱠᱟᱱᱟ᱾ ᱡᱟᱦᱟᱸᱭ ᱡᱩᱫᱤ ᱢᱳᱵᱟᱭᱤᱞ ᱛᱮ ᱦᱩᱭᱩᱜ ᱜᱮᱭᱟ ᱥᱮ ᱢᱳᱵᱟᱭᱤᱞ ᱛᱮ ᱟᱯᱮ ᱠᱚᱨᱟᱣ ᱫᱟᱲᱮ ᱠᱟᱫᱟ, ᱛᱟᱦᱚᱞᱮ ᱤᱧᱟᱹᱜ ᱵᱷᱤᱰᱤᱭᱳ ᱰᱤᱥᱠᱨᱤᱯᱥᱚᱱ ᱵᱚᱠᱥ ᱨᱮ, ᱵᱟᱠᱷᱟᱱ, ᱥᱚᱨᱤ, ᱵᱷᱤᱰᱤᱭᱳ ᱰᱤᱥᱠᱨᱤᱯᱥᱚᱱ ᱫᱚ ᱵᱟᱝ, ᱤᱧᱟᱹᱜ ᱵᱷᱤᱰᱤᱭᱳ ᱠᱚᱢᱮᱱᱴ ᱵᱚᱠᱥ ᱨᱮ ᱟᱯᱮ ᱠᱚᱢᱮᱱᱴ ᱠᱟᱛᱮ ᱞᱟᱹᱭᱟᱹᱧ ᱯᱮ ᱡᱮ ᱤᱧᱟᱹᱜ ᱪᱮᱱᱮᱞ ᱨᱮᱱᱟᱜ ᱱᱚᱝᱠᱟ ᱢᱟᱱᱮ ᱠᱟᱥᱴᱚᱢ URL enable ᱠᱟᱱᱟ ᱟᱨ ᱚᱱᱟ ᱪᱮᱱᱮᱞ ᱨᱮᱱᱟᱜ ᱧᱩᱛᱩᱢ ᱤᱭᱟᱹ ᱠᱟᱜ ᱛᱟᱯᱮ, ᱤᱧ ᱯᱷᱨᱤ ᱛᱮ ᱟᱯᱮᱭᱟᱜ ᱪᱮᱱᱮᱞ ᱯᱨᱚᱢᱳᱴ ᱠᱟᱜ ᱛᱟᱯᱮ, ᱤᱧ ᱜᱮᱨᱮᱱᱴᱤ ᱮᱢᱟᱭ ᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭ ᱠᱮᱫᱟ, ᱠᱟᱥᱴᱚᱢ URL ᱫᱚ ᱪᱮᱫ ᱞᱮᱠᱟ ᱠᱟᱛᱮ ᱤᱱᱮᱵᱚᱞ ᱦᱩᱭᱩᱜᱼᱟ, ᱚᱱᱟ ᱞᱤᱭᱮ ᱟᱹᱰᱤ ᱜᱟᱱ ᱵᱷᱤᱰᱤᱭᱳ ᱢᱮᱱᱟᱜᱼᱟ, ᱤᱧᱟᱹᱜ ᱦᱚᱸ ᱵᱷᱤᱰᱤᱭᱳ ᱧᱮᱞ ᱫᱟᱲᱮᱭᱟᱜ ᱯᱮ, ᱵᱟᱠᱷᱟᱱ ᱯᱞᱮ ᱞᱤᱥᱴ ᱨᱮ ᱵᱷᱤᱰᱤᱭᱳ ᱢᱮᱱᱟᱜ ᱛᱤᱧᱟᱹ, ᱟᱯᱮ ᱯᱞᱮ ᱞᱤᱥᱴ ᱪᱟᱞᱟᱣ ᱠᱟᱛᱮ ᱚᱱᱟ ᱵᱷᱤᱰᱤᱭᱳ ᱧᱮᱞ ᱫᱟᱲᱮᱭᱟᱜ ᱯᱮ᱾ ᱛᱚ ᱠᱟᱥᱴᱚᱢ URL ᱛᱤᱨᱮ ᱤᱱᱮᱵᱚᱞ, ᱥᱟᱵᱥᱠᱨᱟᱭᱵᱟᱨ ᱟᱯᱮ ᱵᱷᱚᱡᱟ ᱠᱚᱯᱮ, 100 ᱥᱟᱵᱥᱠᱨᱟᱭᱵᱟᱨ ᱵᱷᱚᱡᱟ ᱠᱚᱯᱮ, ᱛᱟᱨᱯᱚᱨᱮ ᱟᱯᱮ ᱠᱟᱥᱴᱚᱢ URL enable ᱫᱟᱲᱮᱭᱟᱜ ᱯᱮ, ᱟᱯᱮ ᱤᱱᱟᱹ ᱯᱷᱮᱥᱟᱞᱤᱴᱤ ᱯᱮ ᱧᱟᱢᱟ ᱯᱮ᱾ ᱟᱨ ᱵᱩᱡᱷᱟᱹᱣ ᱫᱟᱲᱮ ᱠᱟᱫᱟ ᱵᱤᱱ ᱚᱠᱟ ᱠᱟᱛᱷᱟ ᱞᱟᱹᱭ, ᱡᱟᱦᱟᱸᱭ ᱢᱚᱱᱮ ᱨᱮ ᱦᱚᱭᱛᱳ ᱠᱚᱥᱪᱮᱱ, ᱤᱧ ᱢᱤᱫᱴᱤᱡ ᱞᱟᱪᱟ ᱱᱟᱣᱟ ᱜᱤᱧ ᱪᱮᱱᱮᱞ ᱤᱧ ᱠᱨᱤᱭᱮᱴ ᱠᱟᱫᱟ, ᱤᱧᱟᱹᱜ ᱦᱚᱸ ᱠᱟᱥᱴᱚᱢ URL enable, ᱛᱚ ᱩᱱᱤ ᱫᱚ ᱵᱟᱭ ᱫᱟᱲᱮᱭᱟᱜᱼᱟ᱾ ᱤᱧ ᱞᱟᱹᱭᱟᱭ ᱠᱟᱱᱟ, ᱩᱱᱤ ᱫᱚ ᱵᱟᱭ ᱫᱟᱲᱮᱭᱟᱜᱼᱟ, 100% ᱥᱤᱭᱳᱨ᱾ ᱪᱮᱫᱟᱜ ᱥᱮ ᱡᱟᱦᱟᱸ ᱥᱟᱵ ᱢᱮ 50 ᱦᱚᱸ ᱵᱟᱝ ᱨᱮᱦᱚᱸ, ᱟᱡ ᱡᱩᱫᱤ 70, 80, 90 ᱦᱚᱸ ᱢᱮᱱᱟᱜ ᱠᱚᱛᱟᱭᱟ ᱥᱟᱵᱥᱠᱨᱟᱭᱵᱟᱨ ᱥᱮ, ᱟᱭᱟᱜ ᱪᱮᱱᱮᱞ ᱨᱮ ᱠᱟᱥᱴᱚᱢ URL ᱵᱟᱝ ᱤᱱᱮᱵᱚᱞᱚᱜᱼᱟ᱾ ᱪᱮᱫᱟᱜ ᱤᱧ ᱞᱟᱹᱭᱫᱟ, ᱧᱮᱞ ᱯᱮ, ᱵᱟᱝ ᱤᱱᱮᱵᱚᱞᱚᱜᱼᱟ ᱤᱱᱟᱹ ᱥᱚᱵ ᱠᱟᱨᱚᱱ ᱛᱮ, ᱡᱮ ᱟᱢᱟᱜ ᱪᱮᱱᱮᱞ ᱨᱮ ᱠᱟᱥᱴᱚᱢ URL ᱛᱚᱠᱷᱚᱱ ᱜᱮ ᱤᱱᱮᱵᱚᱞᱚᱜᱼᱟ, ᱟᱢᱟᱜ ᱪᱮᱱᱮᱞ ᱨᱮ 100 ᱥᱟᱵᱥᱠᱨᱟᱭᱵᱟᱨ ᱵᱷᱚᱡᱟᱣ ᱠᱟᱱᱟ ᱠᱚ, ᱥᱮ ᱟᱢᱟᱜ ᱤᱭᱩᱴᱩᱵᱽ ᱡᱚᱠᱷᱚᱱ ᱟᱢᱟᱜ ᱧᱮᱞᱟ, ᱤᱭᱩᱴᱩᱵᱽ ᱟᱜ ᱡᱟᱦᱟᱸ ᱨᱩᱞᱥ ᱢᱮᱱᱟᱜᱼᱟ, ᱤᱭᱩᱴᱩᱵᱽ ᱟᱜ ᱡᱟᱦᱟᱸ ᱠᱚᱢᱤᱭᱩᱱᱤᱴᱤ ᱜᱟᱭᱤᱰᱞᱟᱭᱤᱱ ᱨᱩᱞᱥ ᱠᱷᱚᱱᱟᱜ ᱵᱚᱞᱚ, ᱤᱭᱩᱴᱩᱵᱽ ᱟᱜ ᱡᱟᱦᱟᱸ ᱨᱩᱞᱥ ᱢᱮᱱᱟᱜᱼᱟ, ᱤᱱᱟᱹ ᱨᱩᱞᱥ ᱨᱮ ᱚᱞ ᱥᱟᱯ ᱥᱟᱯ ᱜᱮ ᱚᱞ ᱟᱠᱟᱫᱟᱭ ᱡᱮ 100 ᱥᱟᱵᱥᱠᱨᱟᱭᱵᱟᱨ ᱠᱚᱢᱯᱞᱤᱴ ᱠᱚᱢ, ᱛᱚᱵᱮ ᱟᱢᱟᱜ ᱪᱮᱱᱮᱞ ᱨᱮ ᱠᱟᱥᱴᱚᱢ URL enable ᱫᱟᱲᱮᱭᱟᱜᱼᱟᱢ᱾ ᱚᱱᱟ ᱢᱟᱲᱟᱝ ᱨᱮᱫᱚ ᱵᱟᱝ ᱫᱟᱲᱮᱭᱟᱜᱼᱟᱢ᱾ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱱᱚᱝᱠᱟ ᱠᱟᱛᱷᱟᱧ ᱞᱟᱹᱭ ᱟᱯᱮ ᱠᱟᱱᱟ᱾ ᱟᱯᱮ ᱠᱟᱥᱴᱚᱢ URL ᱡᱟᱦᱟᱸᱭᱟᱜ ᱤᱱᱮᱵᱚᱞ ᱟᱯᱮ, ᱡᱟᱦᱟᱸᱭᱟᱜ ᱵᱚᱦᱚᱜ ᱨᱮ ᱱᱚᱝᱠᱟᱱ ᱠᱚᱥᱪᱮᱱ ᱠᱚ ᱵᱚᱞᱚ ᱟᱠᱟᱱᱟ, ᱚᱱᱟ ᱠᱚᱥᱪᱮᱱ ᱨᱮᱱᱟᱜ ᱛᱮᱞᱟ ᱠᱚ ᱡᱩᱫᱤ ᱵᱟᱯᱮ ᱧᱟᱢᱮᱫᱼᱟ ᱯᱮ, ᱱᱤᱭᱟᱹ ᱵᱷᱤᱰᱤᱭᱳ ᱡᱩᱫᱤ ᱱᱤᱛᱚᱜ ᱫᱷᱟᱹᱵᱤᱡ ᱧᱮᱞᱮᱫ ᱠᱷᱟᱱ ᱯᱮ, ᱟᱥᱚᱜ ᱠᱟᱹᱱᱟᱹᱧ ᱟᱯᱮᱭᱟᱜ ᱵᱚᱦᱚᱜ ᱠᱚᱨᱮ ᱠᱞᱤᱭᱟᱨ ᱩᱛᱟᱹᱨ ᱠᱟᱱᱟ᱾ ᱠᱟᱥᱴᱚᱢ URL ᱫᱚ ᱛᱤᱨᱮ ᱤᱱᱮᱵᱚᱞ ᱫᱟᱲᱮᱭᱟᱜᱼᱟ ᱯᱮ, 100 ᱥᱟᱵᱥᱠᱨᱟᱭᱵᱟᱨ ᱠᱚᱢᱯᱞᱤᱴ ᱞᱮᱠᱷᱟᱱ ᱜᱮ ᱤᱱᱮᱵᱚᱞ ᱫᱟᱲᱮᱭᱟᱜᱼᱟ ᱯᱮ᱾ ᱛᱚ ᱟᱯᱮ ᱵᱩᱡᱽ ᱫᱟᱲᱮ ᱠᱟᱫᱟ ᱵᱤᱱ ᱚᱠᱟ ᱠᱟᱛᱷᱟᱧ ᱞᱟᱹᱭᱫᱟ᱾ ᱟᱯᱮ ᱤᱧᱟᱹᱜ ᱯᱟᱦᱴᱟ ᱥᱮᱱ ᱠᱷᱚᱱ ᱢᱤᱫᱴᱮᱱ ᱜᱮ ᱥᱟᱡᱮᱥᱴ ᱯᱤᱱ, ᱟᱯᱮ ᱠᱟᱥᱴᱚᱢ URL enable ᱟᱯᱮ, ᱚᱱᱟ ᱫᱚ ᱯᱚᱨ ᱨᱮᱱᱟᱜ ᱠᱟᱛᱷᱟ ᱠᱟᱱᱟ᱾ ᱟᱯᱮ ᱟᱜᱮ ᱪᱮᱱᱮᱞ ᱨᱮ 100 ᱥᱟᱵᱥᱠᱨᱟᱭᱵᱟᱨ ᱠᱚᱢᱯᱞᱤᱴ ᱠᱚᱜ ᱯᱮ, ᱛᱟᱨᱯᱚᱨᱮ ᱟᱯᱮ ᱠᱟᱥᱴᱚᱢ URL enable ᱟᱯᱮ᱾ ᱟᱯᱮ ᱡᱩᱫᱤ ᱠᱟᱥᱴᱚᱢ URL ᱥᱟᱱᱟᱭᱮᱫ ᱯᱮᱭᱟ, ᱛᱟᱦᱚᱞᱮ ᱤᱧᱟᱹᱜ ᱵᱷᱤᱰᱤᱭᱳ ᱯᱞᱮᱞᱤᱥᱴ ᱨᱮ ᱵᱷᱤᱰᱤᱭᱳ ᱢᱮᱱᱟᱜ ᱛᱤᱧᱟᱹ, ᱟᱯᱮ ᱱᱚᱰᱮ ᱪᱟᱞᱟᱣ ᱠᱟᱛᱮ ᱟᱯᱮ ᱤᱧᱟᱹᱜ ᱵᱷᱤᱰᱤᱭᱳ ᱧᱮᱞ ᱠᱟᱛᱮ ᱟᱯᱮ ᱥᱮᱬᱟ ᱫᱟᱲᱮᱭᱟᱜᱼᱟ ᱯᱮ᱾ ᱛᱟᱨᱯᱚᱨᱮ ᱟᱯᱮ ᱪᱮᱱᱮᱞ ᱨᱮ ᱪᱮᱫ ᱞᱮᱠᱟ ᱠᱟᱛᱮ ᱠᱟᱥᱴᱚᱢ URL enable ᱟᱯᱮ, ᱱᱚᱣᱟ ᱠᱚᱨᱟᱣ ᱫᱟᱲᱮᱭᱟᱜᱼᱟ ᱯᱮ᱾ ᱛᱚ ᱟᱥᱚᱜ ᱠᱟᱹᱱᱟᱹᱧ, ᱩᱢᱤᱫ ᱠᱟᱹᱫᱟᱹᱧ ᱤᱧᱟᱹᱜ ᱱᱤᱭᱟᱹ ᱵᱷᱤᱰᱤᱭᱳ ᱠᱩᱥᱤ ᱠᱟᱜ ᱛᱤᱧᱟᱹ ᱯᱮ, ᱵᱷᱤᱰᱤᱭᱳ ᱡᱩᱫᱤ ᱠᱩᱥᱤ ᱠᱟᱜ ᱛᱤᱧᱟᱹ ᱯᱮ ᱟᱨ ᱤᱱᱠᱟᱹᱱᱟᱜ ᱱᱚᱞᱮᱡᱮᱵᱚᱞ ᱵᱷᱤᱰᱤᱭᱳ ᱡᱩᱫᱤ ᱧᱮᱞ ᱥᱟᱱᱟᱭᱮᱫ ᱯᱮᱭᱟ, ᱟᱯᱮ ᱱᱮᱠᱥᱴ ᱴᱟᱭᱤᱢ ᱨᱮ ᱟᱨᱚ ᱡᱩᱫᱤ ᱤᱧ ᱟᱨᱚ ᱱᱤᱝᱠᱟᱹ ᱟᱯᱮ ᱢᱳᱴᱤᱵᱷᱮᱥᱚᱱ ᱴᱟᱭᱤᱯ ᱵᱷᱤᱰᱤᱭᱳ ᱟᱹᱜᱩ ᱥᱟᱱᱟᱭᱮᱫ, ᱢᱟᱱᱮ ᱤᱧ ᱟᱹᱜᱩ ᱟᱯᱮᱭᱟᱹᱧ, ᱡᱩᱫᱤ ᱟᱯᱮ ᱧᱮᱞ ᱥᱟᱱᱟᱭᱮᱫ ᱯᱮᱭᱟ, ᱛᱟᱦᱚᱞᱮ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱛᱮ ᱡᱟᱱᱟᱣ ᱯᱮ᱾ ᱛᱚ ᱱᱟᱯᱟᱭ ᱢᱟ ᱱᱮᱠᱥᱴ ᱵᱷᱤᱰᱤᱭᱳ ᱨᱮ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾